ᱞᱟᱣᱩᱰ᱾ ᱥᱟᱣᱩᱱᱰ ᱢᱮ᱾ ᱢᱟ᱾ ᱥᱮᱨᱮᱧ ᱤᱭᱟᱹ ᱢᱮ᱾ ᱩᱱᱤ ᱧᱮᱞᱚᱜ ᱠᱟᱱᱟᱭᱟ᱾ ᱦᱟᱯᱮ, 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 ᱦᱟᱯᱮ᱾ ᱡᱚᱦᱟᱨ ᱜᱮ ᱜᱟᱛᱮ ᱠᱚ, ᱛᱮᱦᱮᱧᱟᱜ ᱵᱞᱚᱜ ᱨᱮ ᱟᱨᱦᱚᱸ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱟᱨ ᱛᱮᱦᱮᱧ ᱟᱞᱮ ᱛᱷᱚᱲᱟ ᱫᱟᱬᱟᱱ ᱞᱮ ᱪᱟᱞᱟᱜ ᱞᱟᱹᱜᱤᱫ, ᱫᱟᱬᱟᱱ ᱢᱟᱱᱮ ᱟᱞᱮ ᱛᱷᱚᱲᱟ ᱥᱩᱴᱤᱝ ᱞᱮ ᱪᱟᱞᱟᱜ ᱞᱟᱹᱜᱤᱫ, ᱵᱷᱤᱰᱤᱭᱳ ᱥᱩᱴ ᱞᱟᱹᱜᱤᱫ᱾ ᱟᱫᱚ ᱛᱮᱦᱮᱧ ᱫᱚ ᱵᱷᱤᱰᱤᱭᱳ ᱨᱮᱭᱟᱜ ᱥᱩᱴᱤᱝ ᱵᱤᱦᱟᱭᱤᱱᱰ ᱫᱟ ᱥᱤᱱ ᱫᱮᱠᱷᱟᱣ ᱟᱯᱮᱭᱟ ᱟᱨ ᱚᱱᱟ ᱵᱚᱱ ᱧᱮᱞᱟ᱾ ᱟᱨ ᱛᱮᱦᱮᱧᱟᱜ ᱵᱞᱚᱜ ᱨᱮ ᱡᱚᱛᱚ ᱜᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ᱾ ᱟᱨ ᱯᱮ ᱠᱩᱥᱤᱭᱟᱜ ᱠᱷᱟᱡ ᱞᱟᱭᱤᱠ, ᱥᱮᱭᱟᱨ ᱮᱱᱰ ᱥᱟᱵᱥᱠᱨᱟᱭᱤᱵ ᱛᱟᱵᱚᱱ ᱯᱮ᱾ ᱟᱨ ᱛᱚᱵᱮ ᱡᱚᱛᱚ ᱜᱮ ᱵᱚᱱ ᱧᱮᱞ ᱞᱟᱹᱜᱤᱫ, ᱛᱚᱵᱮ ᱫᱮᱞᱟ ᱵᱚᱱ ᱧᱮᱞ ᱞᱟᱹᱜᱤᱫ᱾ ᱛᱮᱦᱮᱧ ᱫᱚ ᱢᱚᱸᱰᱷᱟᱜ ᱞᱟᱹᱜᱤᱫ ᱪᱟᱞᱟᱜ ᱞᱟᱹᱜᱤᱫ ᱞᱮ ᱥᱩᱴᱤᱝ ᱥᱮᱫ᱾ ᱟᱨ ᱴᱷᱤᱠ ᱜᱮᱭᱟ, ᱡᱚᱛᱚ ᱵᱚᱱ ᱧᱮᱞᱟ᱾ ᱢᱟ ᱛᱚᱵᱮ ᱞᱟᱦᱟ ᱥᱮᱫ ᱵᱚᱱ ᱧᱮᱞ ᱞᱮᱜᱮ᱾ ᱮᱠᱥᱚᱱ᱾ ᱥᱳ ᱜᱟᱭᱤᱥ, ᱱᱤᱭᱟᱹ ᱫᱚ ᱟᱞᱮ ᱢᱤᱫᱴᱮᱡ ᱤᱭᱟᱹ ᱨᱮ ᱦᱮᱡ ᱞᱮᱱᱟᱞᱮ, ᱢᱤᱫᱴᱮᱡ ᱵᱟᱥ, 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 ᱦᱩᱭᱱᱟ᱾ ᱦᱳᱴᱮᱞ ᱞᱮ ᱦᱮᱡ ᱮᱱᱟ᱾ ᱚᱸᱰᱮ ᱫᱚ ᱦᱳᱴᱮᱞ ᱵᱷᱤᱛᱤᱨ ᱨᱮ ᱟᱹᱰᱤ ᱢᱚᱡᱽ ᱯᱟᱨᱠ ᱢᱮᱱᱟᱜᱼᱟ᱾ ᱟᱨ ᱱᱤᱭᱟᱹ ᱯᱟᱨᱠ ᱨᱮᱭᱟᱜ ᱧᱩᱛᱩᱢ ᱫᱚᱠᱚ ᱢᱮᱛᱟᱜᱼᱟ ᱢᱤᱨᱟᱢᱟᱨ᱾ ᱦᱩᱭᱱᱟ᱾ ᱠᱤᱱᱛᱩ ᱢᱤᱨᱟᱢᱟᱨ ᱦᱳᱴᱮᱞ ᱠᱚ ᱢᱮᱛᱟᱜᱼᱟ᱾ ᱚᱱᱟ ᱵᱷᱤᱛᱤᱨ ᱨᱮ ᱯᱟᱨᱠ ᱢᱮᱱᱟᱜᱼᱟ᱾ ᱟᱫᱚ ᱚᱸᱰᱮ ᱞᱮ ᱵᱚᱞᱚᱭᱮᱱᱟ᱾ ᱟᱫᱚ ᱱᱚᱜᱼᱚ ᱱᱤᱭᱟᱹ ᱥᱤᱱ ᱜᱮᱞᱮ ᱥᱚᱴ ᱟᱭ ᱠᱟᱱ ᱛᱟᱦᱮᱱᱟ᱾ ᱵᱟᱥ᱾ ᱟᱫᱚ ᱩᱱ ᱡᱚᱠᱷᱚᱡ ᱜᱮ ᱚᱱᱟ ᱦᱳᱴᱮᱞ ᱨᱮᱱ ᱥᱴᱟᱯ ᱫᱚ ᱦᱮᱡ ᱠᱟᱛᱮ ᱫᱚ ᱟᱞᱮ ᱢᱮᱛᱟᱜ ᱞᱮᱭᱟ ᱡᱮ ᱱᱚᱸᱰᱮ ᱫᱚ ᱥᱩᱴᱤᱝ ᱨᱮᱭᱟᱜ ᱮᱞᱟᱣ ᱫᱚ ᱵᱟᱹᱱᱩᱜᱼᱟ᱾ ᱟᱫᱚ ᱮᱱᱦᱚᱸ ᱛᱤᱱᱟᱹᱜ ᱞᱮ ᱠᱳᱥᱤᱥ ᱠᱮᱫᱟ, ᱩᱱᱠᱩ ᱢᱟᱱᱟᱣ ᱦᱚᱪᱚ ᱠᱚ ᱞᱟᱹᱜᱤᱫ, ᱢᱮᱱᱠᱷᱟᱱ ᱵᱟᱠᱚ ᱢᱟᱱᱟᱣ ᱞᱮᱱᱟ᱾ ᱢᱮᱱᱠᱷᱟᱱ ᱩᱱᱠᱩᱣᱟᱜ ᱠᱟᱛᱷᱟ ᱞᱮ ᱟᱸᱡᱚᱢ ᱠᱮᱫ ᱜᱮᱭᱟ, ᱚᱱᱟᱛᱮ ᱵᱟᱨᱦᱮ ᱞᱮ ᱩᱰᱩᱠ ᱮᱱᱟ᱾ ᱟᱨ ᱚᱸᱰᱮ ᱠᱷᱚᱡ ᱫᱚ ᱟᱨᱦᱚᱸ ᱮᱴᱟᱜ ᱡᱟᱭᱜᱟ ᱞᱮ ᱪᱟᱞᱟᱣ ᱮᱱᱟ, ᱮᱴᱟᱜ ᱞᱳᱠᱮᱥᱚᱱ ᱞᱮ ᱪᱟᱞᱟᱣ ᱮᱱᱟ᱾ ᱛᱚ ᱚᱸᱰᱮ ᱜᱮ ᱥᱩᱴ ᱨᱮᱭᱟᱜ ᱫᱚᱨᱠᱟᱨ ᱢᱟᱱᱮ ᱡᱟᱹᱨᱩᱲ ᱫᱚ ᱛᱟᱦᱮᱸ ᱠᱟᱱᱟ᱾ ᱢᱤᱨᱟᱢᱟᱨ ᱦᱳᱴᱮᱞ ᱯᱟᱨᱠ ᱵᱷᱤᱛᱤᱨ ᱨᱮ ᱟᱹᱰᱤ ᱢᱟᱨᱟᱝ ᱯᱟᱨᱠ ᱠᱟᱱᱟ᱾ ᱟᱨ ᱚᱸᱰᱮ ᱠᱷᱚᱡ ᱫᱚᱠᱚ ᱢᱟᱱᱮ ᱵᱟᱠᱚ ᱮᱞᱟᱣ ᱞᱮᱫ ᱛᱮ ᱩᱰᱩᱠ ᱮᱱᱟᱞᱮ᱾ ᱵᱟᱥ᱾ ᱵᱟᱭ ᱵᱟᱭ᱾ ᱛᱚ ᱜᱟᱭᱤᱥ, ᱚᱸᱰᱮ ᱠᱷᱚᱱ ᱞᱮ ᱩᱰᱩᱠ ᱞᱮᱱ ᱠᱷᱟᱡ ᱫᱚ ᱢᱤᱨᱟᱢᱟᱨ ᱯᱟᱨᱠ ᱠᱷᱚᱡ ᱛᱟᱭᱚᱢ ᱛᱮ ᱢᱤᱫᱴᱮᱡ ᱦᱟᱭᱣᱮ, ᱚᱸᱰᱮ ᱜᱮ ᱦᱟᱭᱣᱮ, ᱱᱮᱥᱱᱟᱞ ᱦᱟᱭᱣᱮ ᱢᱮᱱᱟᱜᱼᱟ ᱯᱷᱮᱰ ᱨᱮᱜᱮ᱾ ᱟᱫᱚ ᱚᱸᱰᱮ ᱞᱮ ᱥᱩᱴᱟ ᱢᱮᱱᱛᱮ, ᱟᱫᱚ ᱚᱸᱰᱮ ᱦᱚᱸ ᱟᱹᱰᱤ ᱫᱤᱠᱠᱟᱛ ᱦᱩᱭᱩᱜ ᱠᱟᱱ ᱛᱟᱦᱮᱱᱟ᱾ ᱟᱫᱚ ᱮᱱᱦᱚᱸ ᱚᱸᱰᱮ ᱫᱚ ᱵᱟᱞᱮ ᱥᱩᱴ ᱞᱮᱫᱟ, ᱥᱩᱴ ᱞᱮ ᱠᱳᱥᱤᱥ ᱞᱮᱫ ᱜᱮᱭᱟ᱾ ᱟᱫᱚ ᱢᱮᱱᱠᱷᱟᱱ ᱜᱟᱹᱰᱤ ᱢᱤᱫ ᱨᱚᱠᱚᱢ ᱟᱹᱰᱤ ᱵᱷᱤᱲ ᱜᱮ ᱛᱟᱦᱮᱸ ᱠᱟᱱᱟ ᱟᱨ ᱯᱩᱡᱟᱹ ᱫᱤᱱ ᱛᱟᱦᱮᱸ ᱠᱟᱱᱟ᱾ ᱛᱚ ᱚᱱᱟ ᱤᱭᱟᱹᱛᱮ ᱚᱸᱰᱮ ᱟᱹᱰᱤ ᱫᱤᱠᱠᱟᱛ ᱦᱩᱭᱱᱟ, ᱛᱚ ᱵᱟᱞᱮ ᱥᱩᱴ ᱞᱮᱫᱟ᱾ ᱦᱩᱭᱱᱟ᱾ ᱮᱱᱦᱚᱸ ᱛᱤᱱᱟᱹᱜ ᱜᱟᱱ ᱞᱮ ᱥᱩᱴ ᱠᱮᱫᱟ, ᱥᱩᱴ ᱤᱱᱟᱹ ᱜᱮ ᱞᱟᱜᱟᱜᱼᱟ, ᱤᱱᱟᱹ ᱜᱮ ᱞᱟᱜᱟᱜᱼᱟ᱾ ᱠᱷᱟᱹᱞᱤ ᱢᱤᱭᱩᱡᱤᱠ ᱛᱮ᱾ ᱦᱟᱯᱳᱭ, ᱦᱟᱯᱳᱭ, ᱦᱟᱯᱳᱭ᱾ ᱱᱤᱭᱟᱹ ᱦᱟᱭᱣᱮ ᱯᱷᱮᱰ ᱨᱮᱦᱚᱸ ᱞᱮ ᱥᱩᱴᱟ ᱢᱮᱱᱛᱮ, ᱱᱚᱸᱰᱮ ᱠᱷᱚᱱ ᱢᱤᱫ ᱨᱚᱠᱚᱢ ᱜᱟᱹᱰᱤ ᱟᱯ ᱰᱟᱣᱩᱱᱚᱜ ᱠᱟᱱ ᱠᱷᱟᱹᱛᱤᱨ ᱛᱮ ᱤᱱᱟᱹᱜ ᱢᱚᱡᱽ ᱫᱚ ᱵᱟᱞᱮ ᱥᱩᱴ ᱫᱟᱲᱮᱭᱟᱫᱟ᱾ ᱟᱫᱚ ᱮᱱᱦᱚᱸ ᱛᱤᱱᱟᱹᱜ ᱪᱚᱝ ᱞᱮ ᱫᱟᱲᱮᱭᱟᱫᱟ, ᱛᱤᱱᱟᱹᱜ ᱪᱚᱝ ᱵᱟᱝ᱾ ᱛᱚ ᱮᱱᱦᱚᱸ ᱞᱮ ᱠᱳᱥᱤᱥ ᱠᱟᱛᱮ ᱞᱮ ᱵᱮᱱᱟᱣ ᱞᱮᱜᱟ ᱠᱮᱫᱟᱞᱮ, ᱥᱩᱴ ᱞᱮᱜᱟ ᱠᱮᱫᱟᱞᱮ᱾ ᱟᱫᱚ ᱮᱱᱦᱚᱸ ᱟᱹᱰᱤ ᱢᱚᱡᱽ ᱫᱚ ᱵᱟᱝ ᱦᱩᱭ ᱞᱮᱱᱟ, ᱪᱮᱫᱟᱜ ᱥᱮ ᱜᱟᱹᱰᱤ ᱢᱤᱫ ᱨᱚᱠᱚᱢ ᱪᱟᱞᱟᱜ ᱦᱤᱡᱩᱜ ᱠᱟᱱ ᱛᱟᱦᱮᱱᱟ᱾ ᱟᱨ ᱚᱱᱟ ᱥᱮᱫ ᱞᱮ ᱵᱷᱟᱜᱟᱣ ᱮᱱᱟ, ᱮᱴᱟᱜ ᱨᱮ ᱚᱱᱮ ᱮᱱᱟᱱᱚᱜ ᱛᱟᱦᱮᱸ ᱠᱟᱱ ᱚᱸᱰᱮ ᱫᱷᱟᱹᱵᱤᱡ᱾ ᱛᱚ ᱜᱟᱛᱮ ᱠᱚ, ᱱᱤᱭᱟᱹ ᱨᱮᱭᱟᱜ ᱯᱷᱩᱞ ᱵᱷᱤᱰᱤᱭᱳ ᱵᱩᱡᱷᱟᱹᱣ ᱠᱟᱜ ᱢᱮ, ᱱᱤᱭᱟᱹ ᱟᱹᱰᱤ ᱯᱷᱩᱞ ᱫᱚ ᱵᱟᱞᱮ ᱵᱮᱱᱟᱣ ᱠᱟᱜᱼᱟ᱾ ᱱᱤᱭᱟᱹ ᱨᱮᱭᱟᱜ ᱯᱷᱩᱞ ᱵᱷᱤᱰᱤᱭᱳ ᱫᱚ ᱥᱩᱱᱫᱚᱨ ᱢᱩᱨᱢᱩ ᱦᱮᱸ, ᱞᱟᱲᱟ ᱥᱟᱹᱨᱤ ᱜᱮ ᱛᱚ᱾ ᱧᱟᱢᱚᱜᱼᱟ᱾ ᱟᱨ ᱞᱤᱝᱠ ᱨᱮ ᱰᱤᱥᱠᱨᱤᱯᱥᱚᱱ ᱞᱟᱜᱟᱣ ᱪᱟᱵᱟ, ᱚ, ᱟᱸᱡᱚᱢ ᱫᱟ᱾ ᱛᱚ ᱜᱟᱛᱮ ᱠᱚ, ᱜᱚᱴᱟ ᱞᱮ ᱫᱟᱬᱟ ᱟᱹᱪᱩᱨ ᱵᱟᱲᱟ ᱠᱮᱫᱟ, ᱟᱫᱚ ᱤᱱᱟᱹ ᱫᱚ ᱵᱟᱞᱮ ᱥᱩᱴ ᱞᱮᱫᱟ, ᱮᱱᱦᱚᱸ ᱛᱤᱱᱟᱹᱜ ᱜᱟᱱ ᱪᱚᱞᱮ ᱫᱟᱲᱮᱭᱟᱫᱟ᱾ ᱟᱫᱚ ᱟᱹᱭᱩᱵ ᱦᱚᱸ ᱟᱹᱭᱩᱵ ᱞᱮ ᱛᱟᱦᱮᱸ ᱠᱟᱱᱟ, ᱟᱫᱚ ᱛᱤᱦᱤᱧ ᱫᱚ ᱱᱚᱰᱮ ᱫᱷᱟᱹᱵᱤᱡ ᱞᱮ ᱵᱮᱱᱟᱣ ᱠᱮᱫᱟ, ᱟᱨ ᱱᱚᱜᱼᱚᱭ ᱱᱚᱰᱮ ᱤᱱᱟᱹ ᱫᱷᱟᱹᱵᱤᱡ ᱞᱮ ᱠᱚᱨᱟᱣ ᱠᱮᱫᱟ᱾